ᱵᱟᱵᱟ, ᱱᱚᱜᱼᱚᱭ ᱪᱩᱰᱩᱜ ᱡᱩᱛᱟᱹ ᱪᱩᱰᱩᱜ ᱱᱚᱜᱼᱚ ᱱᱚᱝᱠᱟ ᱠᱚ ᱛᱟᱲᱟᱢᱮᱫ ᱠᱩᱲᱤ᱾ ᱫᱷᱟᱹᱯᱩᱞ, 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 ᱫᱷᱟᱹᱯᱩᱞ ᱠᱚᱭᱚᱜ ᱡᱚᱝ᱾ ᱟᱸᱡᱚᱢ ᱦᱚᱸ ᱵᱟᱝ ᱟᱸᱡᱚᱢᱚᱜᱼᱟ, ᱠᱷᱟᱹᱞᱤ ᱪᱚᱞᱚ ᱵᱚᱱ ᱧᱮᱞ ᱵᱷᱟᱜᱟᱣᱮᱱ ᱠᱷᱟᱱ ᱞᱮ ᱚᱱᱠᱟᱭᱟ᱾ ᱚᱠᱟᱨᱮ, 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 ᱚᱠᱟᱨᱮ? ᱠᱩᱞᱟᱹᱭ ᱠᱚᱱᱰᱚ ᱨᱤᱧ ᱛᱟᱦᱮᱸ ᱠᱟᱱ ᱡᱚᱠᱷᱚᱱ ᱠᱟᱹᱢᱤ᱾ ᱦᱮᱞᱤᱠᱟᱯᱴᱟᱨ ᱯᱮ ᱧᱮᱞ ᱞᱮᱭᱟ ᱥᱮ ᱡᱟᱦᱟᱡᱽ? ᱪᱮᱫ ᱠᱟᱱᱟ ᱫᱚ ᱠᱟᱹᱡ ᱠᱟᱹᱡᱟᱜ ᱠᱚ᱾ ᱡᱟᱦᱟᱡᱽ ᱜᱮ ᱵᱚᱫᱷᱚᱭ᱾ ᱪᱮᱫ ᱞᱮᱠᱟ ᱨᱟᱠᱟᱵᱚᱜᱼᱟ? ᱪᱮᱫ ᱞᱮᱠᱟ ᱨᱟᱠᱟᱵᱚᱜᱼᱟ? ᱪᱮᱫ ᱞᱮᱠᱟ ᱨᱟᱠᱟᱵᱚᱜᱼᱟ? ᱱᱚᱝᱠᱟ᱾ ᱱᱚᱝᱠᱟ ᱨᱟᱠᱟᱵᱼᱟ᱾ ᱟᱨ ᱠᱚ ᱢᱮᱱᱟ, ᱦᱚᱲ ᱠᱚ ᱫᱮᱡ ᱟᱠᱟᱱᱟ, ᱟᱨ ᱤᱭᱟᱹ, ᱟᱨ ᱛᱤᱥᱮᱢ ᱧᱮᱞ ᱟᱠᱟᱫᱼᱟ? ᱟᱫᱚ ᱞᱟᱹᱭᱟᱹᱧ ᱠᱟᱹᱢᱤ, ᱚᱱᱟᱜᱮ ᱱᱟ ᱵᱤᱴᱤ, ᱤᱧ ᱫᱚ ᱟᱹᱰᱤ ᱡᱳᱨᱤᱧ ᱧᱮᱞ ᱟᱠᱟᱫᱼᱟ᱾ ᱨᱚᱲ ᱫᱚ ᱫᱤᱠᱩ ᱨᱚᱲ ᱫᱚ ᱵᱟᱹᱧ ᱵᱟᱰᱟᱭᱟ, ᱦᱚᱲ ᱥᱟᱞᱟᱜ ᱜᱮ᱾ ᱟᱫᱚ ᱨᱮᱸᱜᱮᱡ ᱡᱟᱞᱟ ᱫᱚ ᱵᱟᱢ ᱪᱟᱞᱟᱜᱼᱟ᱾ ᱟᱫᱚ ᱟᱨ ᱪᱮᱫ ᱠᱚᱢ ᱧᱮᱞ ᱟᱠᱟᱫᱼᱟ ᱚᱸᱰᱮ ᱠᱩᱞᱟᱭᱠᱷᱚᱱᱰᱚ ᱨᱮ? ᱠᱩᱞᱟᱹᱭᱠᱷᱚᱱᱰᱚ ᱨᱮ ᱤᱱᱟᱹᱜᱤᱧ ᱧᱮᱞ ᱟᱠᱟᱫᱼᱟ᱾ ᱚᱱᱠᱟᱧ ᱧᱮᱞ ᱟᱠᱟᱫᱼᱟ, ᱚᱱᱟᱛᱮ ᱰᱟᱸᱰᱟ ᱢᱟ ᱦᱟᱹᱥᱩᱧᱟ, ᱟᱨ ᱦᱟᱸᱜ ᱤᱭᱟᱹᱧ ᱫᱤᱯᱤᱞ ᱟᱠᱟᱫᱼᱟ᱾ ᱨᱮᱞ ᱜᱟᱹᱰᱤ? ᱨᱮᱞ ᱜᱟᱹᱰᱤ ᱫᱚ ᱵᱟᱝᱟ ᱵᱮᱴᱟ, ᱤᱭᱟᱹ, ᱥᱤᱨᱢᱤᱴ ᱵᱚᱥᱛᱟ᱾ ᱱᱚᱰᱮ ᱠᱷᱚᱱ ᱦᱟᱱᱮ ᱫᱩᱠᱷᱱᱟᱹ ᱜᱟᱱᱮᱢ ᱪᱟᱞᱟᱜᱼᱟ, ᱟᱫᱚ ᱵᱟᱸᱫᱮ ᱠᱚᱜ ᱟᱢ ᱟᱨᱮᱢ ᱫᱟᱹᱲ ᱠᱟᱜᱼᱟ, ᱚᱱᱠᱟ ᱠᱚᱥᱴᱚ᱾ ᱚᱱᱟᱛᱮ ᱰᱟᱸᱰᱟ ᱠᱚ ᱫᱚᱢᱮ ᱦᱟᱹᱥᱩᱧ᱾ ᱚᱱᱠᱟᱧ ᱠᱟᱹᱢᱤ ᱟᱹᱜᱩ ᱟᱠᱟᱫᱼᱟ ᱦᱚᱲ ᱥᱟᱞᱟᱜ᱾ ᱦᱚᱸ, ᱦᱚᱸ᱾ ᱚᱠᱟᱴᱟᱜ ᱵᱚᱭᱮᱥ ᱨᱮ ᱟᱢᱫᱚᱢ ᱪᱟᱞᱟᱣ ᱞᱮᱱ ᱛᱟᱦᱮᱱᱟ? ᱦᱮᱸ? ᱛᱤᱱᱟᱹᱜ ᱵᱚᱭᱮᱥ ᱦᱩᱭᱩᱜ ᱠᱟᱱ ᱛᱟᱦᱮᱱ ᱛᱟᱢᱟ? ᱚᱱᱟ ᱵᱚᱭᱮᱥ ᱠᱚᱧ ᱴᱷᱤᱠᱟᱹ ᱵᱟᱲᱟᱭᱮᱫᱼᱟ᱾ ᱮᱱᱛᱮ ᱚᱠᱚᱭ ᱛᱤᱱᱟᱹᱜ ᱥᱮᱬᱟᱢ ᱛᱟᱦᱮᱸ ᱠᱟᱱᱟ? ᱛᱟᱦᱮᱸ ᱠᱟᱹᱱᱟᱹᱧ ᱠᱩᱲᱤ᱾ ᱦᱳᱭᱛᱚ, ᱚᱠᱚᱭ ᱩᱱᱟᱹᱜ ᱥᱮᱬᱟ? ᱩᱯᱟᱹᱞ ᱡᱷᱤ? ᱵᱟᱝ, ᱥᱮᱬᱟ ᱜᱮ, ᱥᱮᱬᱟ ᱜᱮ ᱵᱚᱭᱮᱥ ᱨᱮ᱾ ᱟᱪᱪᱷᱟ, ᱚᱸᱰᱮ ᱡᱟᱦᱟᱡᱽ ᱠᱚᱨᱮ ᱵᱟᱠᱚ ᱫᱮᱡ ᱦᱚᱪᱚ ᱯᱮ ᱛᱟᱦᱮᱱᱟ ᱟᱯᱮ ᱫᱚ? ᱵᱟᱝᱟ, ᱧᱮᱞ ᱫᱮᱡᱚᱜ ᱟᱢ, ᱧᱮᱞ ᱚᱸᱰᱮ ᱜᱷᱮᱨᱟ ᱵᱷᱤᱛᱨᱤ ᱱᱚᱝᱠᱟ ᱜᱚᱴᱟ ᱮᱥᱮᱫ ᱦᱮᱱᱟᱜᱼᱟ, ᱚᱱᱟ ᱤᱭᱟᱹ ᱠᱷᱚᱱ ᱞᱮ ᱧᱮᱞ ᱟᱠᱟᱜᱼᱟ᱾ ᱱᱚᱝᱠᱟ ᱦᱮᱱᱟᱜ ᱥᱮ ᱱᱚᱜᱼᱚ ᱱᱚᱰᱮ ᱠᱷᱚᱱ ᱞᱮ ᱧᱮᱞ ᱠᱮᱫᱟ᱾ ᱚ᱾ ᱚᱱᱠᱟ ᱱᱤᱱᱟᱹᱜ ᱤᱭᱟᱹ ᱦᱮᱱᱟᱜ ᱩᱥᱩᱞ᱾ ᱦᱚᱸ, ᱦᱚᱸ᱾ ᱚᱸᱰᱮ ᱠᱷᱚᱱ ᱞᱮ ᱧᱮᱞ ᱠᱮᱫᱟ᱾ ᱟᱫᱚ ᱩᱱᱟᱹᱜ ᱩᱥᱩᱞ ᱫᱚ ᱪᱤᱠᱟᱹᱛᱮ ᱟᱫᱚᱢ ᱧᱮᱞ ᱧᱟᱢ ᱠᱮᱜᱼᱟ? ᱟᱫᱚ ᱪᱮᱫᱟᱜ ᱵᱟᱢ ᱧᱮᱞᱟ? ᱮᱢᱟᱱ ᱛᱮ ᱦᱮᱱᱟᱜ ᱫᱚ ᱚᱱᱟ ᱠᱷᱚᱱᱟᱜ ᱞᱮ ᱧᱮᱞ ᱠᱮᱜᱼᱟ᱾ ᱦᱟᱱᱟ ᱵᱟᱨᱦᱮ ᱫᱷᱟᱨᱮ ᱠᱷᱚᱱᱟᱜ᱾ ᱚ ᱦᱚᱸ᱾ ᱦᱮᱸ, ᱵᱟᱛᱨᱮ ᱫᱷᱟᱨᱮ ᱠᱷᱚᱱ᱾ ᱟᱨ ᱪᱮᱫ ᱞᱮᱠᱟ ᱟᱬᱜᱚᱱᱟ ᱡᱟᱦᱟᱡᱽ? ᱡᱟᱦᱟᱡᱽ? ᱦᱳᱭ᱾ ᱪᱮᱫ ᱞᱮᱠᱟ ᱟᱬᱜᱚᱱᱟ? ᱦᱳᱭ᱾ ᱮᱠᱫᱚᱢ ᱟᱬᱜᱚᱱᱟ ᱱᱚᱝᱠᱟ, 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 ᱱᱚᱝᱠᱟ ᱜᱚᱫᱚᱜᱼᱟ᱾ ᱚ᱾ ᱦᱮᱸ᱾ ᱚᱱᱠᱟ ᱟᱬᱜᱚᱱᱟ᱾ ᱟᱨ ᱨᱟᱠᱟᱵ ᱡᱚᱠᱷᱟᱱ ᱦᱚᱸ ᱚᱱᱠᱟ ᱜᱮ, ᱱᱚᱝᱠᱟ, ᱱᱚᱝᱠᱟ, ᱜᱩᱰᱩᱨ, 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 ᱱᱚᱝᱠᱟ᱾ ᱢᱟᱱᱮ ᱠᱟᱴᱟ ᱞᱮᱠᱟ ᱪᱮᱫ ᱠᱚᱪᱚ ᱚᱱᱠᱟ᱾ ᱟᱫᱚᱞᱮ ᱧᱮᱞ ᱵᱷᱟᱜᱟᱱᱟ, ᱚᱸᱰᱮ ᱫᱚ ᱛᱤᱱ ᱡᱚᱠᱷᱮᱡ ᱮᱢ ᱧᱮᱞᱟ? ᱟᱫᱚ ᱩᱱᱤ ᱤᱭᱟᱹ ᱢᱚᱠᱚᱨ ᱫᱚᱢᱮ ᱢᱮᱱᱫᱟ, "ᱫᱮᱞᱟ ᱦᱤᱡᱩᱜ ᱯᱮ, ᱜᱟᱹᱣᱤᱡ ᱟᱞᱮ ᱠᱟᱱ", ᱤᱱᱟᱹ ᱛᱮᱞᱮ ᱫᱟᱹᱲ ᱠᱟᱜᱼᱟ᱾ ᱟᱫᱚ ᱢᱤᱫ ᱜᱷᱟᱹᱲᱤ ᱞᱮ ᱧᱮᱞ ᱞᱮ, ᱠᱷᱟᱹᱞᱤ ᱚᱱᱠᱟ ᱞᱮ ᱧᱮᱞ ᱠᱮᱜᱼᱟ, ᱟᱬᱜᱚᱱ ᱞᱮ ᱧᱮᱞ ᱠᱮᱜᱼᱟ, ᱨᱟᱠᱟᱵ ᱞᱮ ᱧᱮᱞ ᱠᱮᱜᱼᱟ, ᱵᱟᱵᱟ᱾ ᱟᱨ ᱥᱟᱰᱮ ᱫᱚ ᱪᱮᱫ ᱞᱮᱠᱟ ᱥᱟᱰᱮᱭᱟ? ᱦᱮᱸ? ᱥᱟᱰᱮ, ᱥᱟᱰᱮ᱾ ᱥᱟᱹᱨᱤ ᱜᱮ ᱵᱷᱚᱸ ᱵᱷᱚᱸ ᱠᱟᱱ ᱫᱚ᱾ ᱵᱷᱚᱸ ᱵᱷᱚᱸ ᱫᱚ ᱟᱠᱟᱱᱟ ᱫᱚ᱾ ᱱᱮᱛᱟᱨ ᱡᱚᱱᱚᱢ ᱨᱮ ᱢᱤᱫ ᱫᱷᱟᱣ ᱜᱟᱱ ᱫᱮᱡ ᱥᱟᱱᱟ ᱢᱮᱭᱟ? ᱦᱮᱸ? ᱡᱟᱦᱟᱡᱽ ᱠᱚᱨᱮ ᱢᱤᱫ ᱫᱷᱟᱣ ᱜᱟᱱ ᱫᱮᱡ ᱥᱟᱱᱟ ᱢᱮᱭᱟ? ᱦᱮᱸ, ᱦᱮᱸ, ᱤᱧ ᱫᱚ ᱵᱟᱹᱧ ᱫᱮᱡᱚᱜᱼᱟ᱾ ᱵᱟᱝᱟ, ᱤᱱᱟᱹ ᱠᱷᱟᱱ ᱞᱮ ᱫᱮᱡ ᱦᱚᱪᱚ ᱠᱮᱢᱟ ᱦᱩᱱᱟᱹᱝ᱾ ᱦᱮᱸ, ᱵᱟᱝᱟ᱾ ᱵᱟᱝ ᱜᱮ? ᱩᱦᱩᱸ᱾ ᱢᱟᱱᱮ ᱵᱟᱢ ᱫᱮᱡᱚᱜᱼᱟ? ᱩᱦᱩᱸ᱾ ᱫᱮᱡ ᱜᱮ? ᱡᱟᱦᱟᱡᱽ ᱠᱚᱨᱮ ᱫᱚ ᱵᱟᱹᱧ ᱫᱮᱡ, ᱵᱚᱛᱚᱨ ᱜᱤᱧ ᱧᱮᱞ ᱠᱟᱜ, ᱨᱮᱸᱜᱮᱡ ᱡᱟᱞᱟ ᱛᱤᱧ ᱪᱟᱞᱟᱣ ᱞᱮᱱ ᱛᱤᱧ ᱧᱮᱞ ᱞᱮᱜᱼᱟ᱾ ᱚ, ᱵᱟᱠᱷᱟᱱ ᱞᱮ ᱫᱮᱡ ᱦᱚᱪᱚ ᱠᱮᱢᱟ ᱦᱩᱱᱟᱹᱝ ᱱᱤᱭᱟᱹ ᱫᱷᱟᱣ᱾ ᱵᱟᱝᱟ, ᱵᱟᱝᱟ᱾ ᱚᱠᱟ ᱠᱳᱞᱠᱟᱛᱟᱢ ᱪᱟᱞᱟᱣ ᱞᱮᱱᱟ? ᱦᱳᱭ, ᱦᱟᱵᱲᱟ ᱵᱟᱡᱟᱨ ᱤᱧ ᱪᱟᱞᱟᱜ, ᱦᱟᱵᱲᱟ ᱵᱟᱡᱟᱨ ᱠᱷᱚᱱ ᱠᱳᱞᱠᱟᱛᱟ ᱞᱮ ᱪᱟᱞᱟᱣ ᱮᱱᱟ, ᱜᱟᱹᱰᱤ ᱚᱸᱰᱮ ᱞᱮ ᱧᱟᱢ ᱠᱮᱜᱼᱟ, ᱚᱱᱟ ᱵᱟᱥ ᱛᱮᱞᱮ ᱪᱟᱞᱟᱣ ᱮᱱᱟ ᱱᱟᱢᱟᱞ ᱫᱤᱥᱚᱢ᱾ ᱠᱳᱞᱠᱟᱛᱟ? ᱚ᱾ ᱢᱤᱫᱴᱟᱝ ᱫᱤᱠᱩ ᱚᱸᱰᱮ ᱠᱟᱹᱢᱤᱭᱟᱭ᱾ ᱦᱮᱸ᱾ ᱟᱨ ᱩᱱᱠᱩ ᱜᱮᱠᱚ ᱤᱫᱤ ᱞᱮᱫ ᱞᱮᱭᱟ, ᱟᱫᱚ ᱚᱸᱰᱮ ᱠᱷᱚᱱᱟᱜ ᱞᱮ ᱪᱟᱞᱟᱣ ᱮᱱᱟ ᱜᱟᱹᱰᱤ ᱵᱟᱥ ᱛᱮ, ᱥᱮᱬᱟ ᱵᱟᱥ᱾ ᱚ, ᱵᱟᱨ ᱛᱟᱞᱟ ᱵᱟᱥ ᱥᱮ ᱢᱤᱫᱴᱟᱝ ᱛᱟᱞᱟ ᱵᱟᱥ? ᱩᱱᱟᱹᱜ ᱫᱚ ᱵᱟᱹᱧ ᱧᱮᱞ ᱞᱮᱜᱼᱟ, ᱟᱹᱰᱤ ᱩᱥᱩᱞᱟ᱾ ᱚ᱾ ᱪᱟᱞᱟᱣ ᱮᱱᱟᱞᱮ ᱚᱱᱟᱛᱮ, ᱜᱟᱹᱰᱤ ᱢᱟ ᱵᱚᱱᱫᱚᱭᱮᱱ, ᱱᱚᱛᱮ ᱠᱷᱚᱱ ᱢᱟᱞᱮ ᱪᱟᱞᱟᱣᱮᱱ ᱦᱟᱵᱲᱟ ᱵᱟᱡᱟᱨ ᱨᱮ᱾ ᱤᱧ ᱫᱚ ᱦᱚᱲ ᱜᱤᱧ ᱵᱟᱵᱟ, ᱱᱚᱜᱼᱚᱭ ᱪᱩᱰᱩᱜ ᱡᱩᱛᱟᱹ ᱪᱩᱰᱩᱜ ᱱᱚᱜᱼᱚ ᱱᱚᱝᱠᱟ ᱠᱚ ᱛᱟᱲᱟᱢᱮᱫ ᱠᱩᱲᱤ᱾ ᱟᱨ ᱫᱷᱟᱹᱯᱩᱞ, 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 ᱫᱷᱟᱹᱯᱩᱞ ᱠᱚᱭᱚᱜ ᱡᱚᱝ ᱠᱟᱱᱟ᱾ ᱟᱫᱚ ᱠᱚᱧ ᱥᱟᱵ ᱟᱠᱟᱱᱟ ᱤᱧ ᱫᱟᱹᱭ ᱴᱷᱮᱱ, ᱵᱟᱭᱟ ᱟᱡ ᱫᱟᱹᱭ ᱴᱷᱮᱱ, ᱟᱫᱚᱧ ᱟᱫᱚᱜ ᱫᱚ᱾ ᱚᱱᱟ ᱢᱟᱞ ᱟᱫᱚᱭ ᱤᱫᱤ ᱠᱤᱫᱤᱧᱟ ᱯᱩᱭᱞᱩ, ᱵᱟᱭ ᱜᱟᱹᱰᱤ ᱢᱟ ᱵᱚᱱᱫᱚ᱾ ᱢᱟ ᱟᱨ ᱚᱱᱟ ᱵᱟᱥ ᱛᱮᱞᱮ ᱪᱟᱞᱟᱣ ᱮᱱᱟ᱾ ᱮᱥᱟ ᱞᱮ ᱪᱟᱞᱟᱣ ᱮᱱᱟ, ᱟᱫᱚ ᱞᱮ ᱥᱮᱴᱮᱨ᱾ ᱪᱮᱫ ᱠᱟᱹᱢᱤ ᱯᱮ ᱪᱟᱞᱟᱣ ᱞᱮᱱ ᱛᱟᱦᱮᱱᱟ ᱚᱸᱰᱮ ᱫᱚ? ᱨᱚᱦᱚᱭ ᱛᱩᱛᱩ᱾ ᱚ, ᱩᱱᱟᱹᱜ ᱡᱷᱟᱹᱞ ᱱᱟᱢᱟᱞ ᱫᱷᱟᱹᱨᱤᱡ? ᱪᱮᱫᱟᱜ ᱵᱟᱝᱟ? ᱚ᱾ ᱠᱟᱹᱢᱤ ᱜᱮ ᱵᱟᱹᱱᱩᱜ ᱫᱚ᱾ ᱚ᱾ ᱚᱱᱠᱟ ᱟᱫᱚ ᱪᱟᱞᱟᱣ ᱮᱱᱟᱞᱮ, ᱠᱷᱟᱹᱞᱤ ᱠᱚ ᱨᱚᱦᱚᱭ ᱠᱮᱜᱼᱟ ᱠᱷᱟᱵᱚᱲ ᱠᱷᱟᱵᱚᱲ, ᱩᱱᱠᱩ ᱪᱤᱞᱤ ᱪᱚᱠᱚ ᱢᱮᱛᱟ ᱠᱚᱣᱟ᱾ ᱦᱮᱸ, ᱦᱮᱸ᱾ ᱨᱚᱦᱚᱭ ᱠᱮᱫ ᱠᱷᱟᱱ ᱤᱧ ᱢᱟ ᱵᱟᱹᱧ ᱜᱟᱱᱮᱜᱼᱟ᱾ ᱩᱱᱨᱮ ᱵᱟᱭᱟ ᱟᱡ ᱫᱚᱭ ᱮᱜᱮᱨ ᱠᱤᱫᱤᱧᱟ, "ᱱᱚᱣᱟ ᱠᱟᱹᱢᱤ ᱵᱟᱢ ᱥᱮᱬᱟᱭ ᱠᱷᱟᱱ ᱟᱫᱚ ᱪᱤᱠᱟᱹᱛᱮ ᱟᱢ ᱫᱚᱢ ᱟᱹᱥᱩᱞᱚᱜᱼᱟ?" ᱟᱫᱚᱧ ᱨᱚᱦᱚᱭ ᱠᱮᱜᱼᱟ, ᱠᱚ ᱛᱟᱭᱚᱢ ᱤᱫᱤᱧᱟ, ᱟᱫᱚᱧ ᱨᱚᱦᱚᱭᱟ᱾ ᱢᱚᱬᱮ ᱜᱚᱴᱟᱝ, ᱛᱩᱨᱩᱭ ᱜᱚᱴᱟᱝ ᱜᱚᱯ ᱮᱢ ᱨᱚᱦᱚᱭᱟ, ᱦᱟᱸᱰᱮᱢ ᱨᱚᱦᱚᱭᱟ, ᱱᱚᱰᱮ ᱚᱱᱟ ᱥᱚᱡᱷᱮ᱾ ᱥᱚᱢᱟᱱ ᱥᱚᱢᱟᱱ᱾ ᱞᱟᱹᱭᱤᱱ, ᱱᱚᱝᱠᱟ ᱥᱚᱡᱷᱮ᱾ ᱦᱮᱸ᱾ ᱱᱚᱰᱮᱢ ᱨᱚᱦᱚᱭᱟ, ᱱᱚᱰᱮᱢ ᱨᱚᱦᱚᱭᱟ, ᱱᱚᱰᱮᱢ ᱨᱚᱦᱚᱭᱟ, ᱱᱚᱰᱮᱢ ᱨᱚᱦᱚᱭᱟ, ᱱᱚᱜᱼᱚᱭ ᱛᱩᱨᱩᱭ ᱜᱚᱴᱟᱝ ᱦᱩᱭ ᱞᱮᱱᱠᱷᱟᱱ ᱟᱫᱚ ᱟᱨᱚᱢ ᱯᱟᱹᱪᱷᱞᱟᱹᱜᱼᱟ᱾ ᱟᱨ ᱱᱚᱰᱮᱢ ᱫᱚᱦᱚᱭᱟ᱾ ᱟᱪᱪᱷᱟ᱾ ᱛᱚᱲᱟ ᱟᱹᱴᱤ ᱱᱚᱝᱠᱟ, ᱟᱨ ᱱᱚᱝᱠᱟᱢ ᱪᱟᱞᱟᱣ ᱤᱫᱤᱭᱟ, ᱱᱟᱛᱮᱢ ᱥᱚᱦᱚᱨ ᱪᱟᱞᱟᱜᱼᱟ᱾ ᱦᱮᱸ᱾ ᱟᱨ ᱚᱱᱠᱟᱢ ᱨᱚᱦᱚᱭᱟ᱾ ᱨᱚᱦᱚᱭ ᱠᱮᱫ ᱛᱤᱧ ᱱᱚᱜᱼᱚᱭ ᱠᱟᱹᱢᱤ ᱟᱹᱜᱩ ᱠᱮᱫᱼᱟ, ᱟᱫᱚ ᱫᱤᱱ ᱜᱮᱞᱮ ᱪᱟᱞᱟᱣ ᱮᱱᱟ᱾ ᱚ, ᱛᱤᱱᱟᱹᱜ ᱫᱤᱱ ᱯᱮ ᱛᱟᱦᱮᱸ ᱠᱟᱱᱟ? ᱢᱟ ᱛᱟᱦᱮᱸ ᱠᱟᱱᱟᱞᱮ ᱢᱤᱫ ᱵᱟᱨ ᱪᱟᱸᱫᱚᱢ ᱛᱟᱦᱮᱱᱟ᱾ ᱚ, ᱟᱨᱚ ᱵᱟᱥ ᱛᱮ ᱠᱚ ᱟᱹᱜᱩ ᱠᱮᱫ ᱯᱮᱭᱟ? ᱵᱟᱝᱟ, ᱟᱫᱚ ᱜᱟᱹᱰᱤ ᱩᱱᱟᱹᱜ ᱛᱮ ᱦᱮᱡ ᱮᱱᱟ ᱦᱟᱱᱛᱮ ᱠᱷᱚᱱᱟᱜ᱾ ᱚ, ᱟᱫᱚ ᱪᱤᱪᱤᱲᱟᱹ ᱨᱮᱞᱮ ᱫᱮᱡ ᱮᱱᱟ, ᱪᱤᱪᱤᱲᱟᱹ ᱨᱮ᱾ ᱚ, ᱠᱳᱞᱠᱟᱛᱟ ᱨᱮ ᱪᱮᱫ ᱪᱮᱫ ᱠᱚᱢ ᱧᱮᱞ ᱞᱮᱜᱼᱟ? ᱟᱞᱮ ᱫᱚ ᱟᱫᱚ ᱚᱸᱰᱮ ᱫᱮᱡ, ᱜᱟᱹᱰᱤ ᱦᱮᱡ ᱮᱱᱟ, ᱚᱱᱟ ᱛᱮᱞᱮ ᱫᱮᱡ ᱮᱱᱟ᱾ ᱪᱮᱫ ᱦᱚᱸ ᱵᱟᱹᱧ ᱧᱮᱞ ᱞᱮᱫᱼᱟ, ᱯᱟᱠᱟ ᱜᱮ ᱫᱚᱢᱮ ᱧᱮᱞᱚᱜ ᱠᱟᱱᱟ᱾ ᱟᱫᱚ ᱦᱟᱱᱛᱮ ᱢᱟ ᱵᱟᱞᱮ ᱥᱮᱱ ᱟᱠᱟᱱ ᱫᱚ᱾ ᱚ ᱦᱚᱸ᱾ ᱠᱷᱟᱹᱞᱤ ᱡᱮᱯᱮᱫ ᱡᱮᱯᱮᱫ ᱚᱲᱟᱜ ᱦᱮᱱᱟᱜᱼᱟ᱾ ᱚᱱᱟ ᱠᱚ ᱦᱟᱣᱲᱟ ᱵᱨᱤᱡᱽ ᱵᱟᱢ ᱧᱮᱞ ᱞᱮᱫᱼᱟ? ᱦᱟᱣᱲᱟ ᱵᱨᱤᱡᱽ? ᱦᱟᱵᱲᱟ ᱢᱟᱧ ᱧᱮᱞ ᱞᱮᱫ, ᱚᱸᱰᱮ ᱢᱟᱞᱮ ᱛᱟᱦᱮᱸ ᱠᱟᱱ᱾ ᱵᱟᱝ, ᱚᱱᱟ ᱦᱟᱵᱲᱟ ᱨᱮ ᱢᱤᱫᱴᱟᱝ ᱚᱱᱟ ᱱᱟᱹᱭ ᱢᱤᱫᱴᱟᱝ ᱢᱮᱱᱟᱜ ᱫᱚ, ᱚᱱᱟᱢ ᱧᱮᱞ ᱞᱮᱫᱼᱟ ᱥᱮ ᱵᱟᱝ? ᱧᱮᱞ ᱞᱮᱫ ᱟᱹᱧ ᱵᱚᱴᱷᱮ, ᱫᱟᱜ ᱜᱮᱫ ᱜᱮᱫ ᱪᱟᱞᱟᱜᱼᱟ ᱟᱨ ᱢᱤᱫᱴᱟᱝ ᱜᱟᱹᱰᱤ ᱪᱟᱞᱟᱜᱼᱟ᱾ ᱚ, ᱟᱨ ᱢᱤᱫᱴᱟᱝ ᱚᱸᱰᱮ ᱯᱚᱦᱚᱞ ᱢᱮᱱᱟᱜᱼᱟ᱾ ᱦᱳᱭ᱾ ᱦᱳᱭ, ᱧᱮᱞ ᱞᱮᱫᱼᱟ᱾ ᱚᱱᱟᱜᱮ ᱦᱟᱣᱲᱟ ᱵᱨᱤᱡᱽ ᱠᱚ ᱞᱟᱹᱭᱟ᱾ ᱚ᱾ ᱯᱷᱮᱴᱮ, ᱯᱷᱮᱴᱮ, ᱯᱷᱮᱴᱮ᱾ ᱦᱳᱭ᱾ ᱚᱱᱟ ᱫᱚ ᱫᱟᱜ ᱡᱟᱦᱟᱡᱽ ᱵᱚᱫᱚᱞ᱾ ᱦᱳᱭ, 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 ᱫᱟᱜ ᱡᱟᱦᱟᱡᱽ᱾ ᱟᱫᱚ ᱫᱚᱢᱮᱧ ᱠᱚᱭᱚᱜ ᱡᱚᱝ ᱠᱟᱱᱟ ᱥᱟᱞᱟ ᱛᱚ᱾ ᱯᱷᱮᱴᱮ, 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 ᱫᱟᱜ ᱢᱟ ᱱᱚᱝᱠᱟ ᱤᱫᱤᱜᱼᱟ᱾ ᱦᱮᱸᱥᱮ? ᱦᱳᱭ, ᱦᱳᱭ, ᱦᱳᱭ᱾ ᱯᱷᱟᱨᱪᱟ ᱤᱫᱤᱜᱼᱟ᱾ ᱦᱳᱭ, ᱦᱳᱭ, ᱦᱳᱭ᱾ ᱤᱭᱟᱹ ᱤᱫᱤᱜᱼᱟ᱾ ᱟᱨ ᱚᱱᱠᱟ ᱪᱟᱞᱟᱣ ᱤᱫᱤᱜᱼᱟ᱾ ᱦᱳᱭ, ᱦᱳᱭ, ᱧᱮᱞ ᱞᱮᱜᱼᱟᱹᱧ, ᱚᱱᱟ ᱠᱚᱧ ᱧᱮᱞ ᱟᱠᱟᱫ᱾ ᱴᱷᱤᱠ, ᱴᱷᱤᱠ᱾ ᱛᱚᱵᱮᱢ ᱧᱮᱞ ᱟᱠᱟᱫ ᱜᱮᱭᱟ, ᱦᱳᱭ᱾ ᱧᱮᱞ ᱟᱠᱟᱫ ᱟᱹᱧ ᱵᱮᱴᱟ, ᱧᱮᱞ ᱟᱠᱟᱫ᱾ ᱚᱱᱟ ᱫᱚ ᱥᱴᱮᱥᱚᱱ ᱠᱷᱚᱱ ᱜᱮ ᱵᱟᱨᱦᱮ ᱨᱮ ᱢᱮᱱᱟᱜᱼᱟ᱾ ᱦᱮᱸ? ᱥᱴᱮᱥᱚᱱ ᱢᱮᱱᱟᱜᱼᱟ ᱥᱮ, ᱚᱱᱟ ᱥᱴᱮᱥᱚᱱ ᱩᱰᱩᱠ ᱠᱷᱚᱱ ᱵᱟᱨᱦᱮ ᱨᱮ, ᱦᱳᱭ, ᱦᱳᱭ, ᱥᱴᱮᱥᱚᱱ ᱵᱟᱨᱦᱮ ᱠᱷᱟᱱ ᱛᱮᱜᱮᱢ ᱧᱮᱞ ᱧᱟᱢᱟ᱾ ᱦᱳᱭ᱾ ᱚᱱᱠᱟ᱾ ᱟᱨ ᱫᱚᱢᱮ ᱯᱟᱣᱨᱩᱴᱤ ᱧᱟᱢᱚᱜᱼᱟ, ᱱᱚᱱᱛᱮ ᱛᱮᱡᱟᱜ ᱠᱷᱟᱹᱞᱤ᱾ ᱚᱱᱟ ᱠᱚᱞᱮ ᱡᱚᱢ ᱠᱮᱫ ᱛᱮ, ᱪᱟ ᱠᱚ ᱩᱱᱤ ᱫᱤᱠᱩᱭ ᱠᱤᱨᱤᱧᱟᱫ ᱞᱮᱛᱮ, ᱟᱫᱚᱭ ᱤᱫᱤ ᱠᱮᱫ ᱞᱮᱭᱟ᱾ ᱚᱱᱛᱮᱱᱟᱜ ᱫᱚ ᱟᱨ ᱪᱮᱫ ᱪᱮᱫ ᱠᱚᱢ ᱩᱭᱦᱟᱹᱨ ᱟᱠᱟᱜᱼᱟ? ᱟᱫᱚ ᱤᱱᱟᱹ ᱠᱚᱜᱮᱧ ᱩᱭᱦᱟᱹᱨ ᱟᱠᱟᱜᱼᱟ, ᱵᱟᱹᱧ, ᱟᱫᱚᱞᱮ ᱪᱟᱞᱟᱣᱮᱱᱟ᱾ ᱚ᱾ ᱪᱮᱫ ᱥᱟᱠᱟᱢ ᱦᱮᱡ? ᱦᱮᱡ ᱟᱨ ᱫᱟᱹᱛᱟᱹᱱᱤ ᱯᱮᱴᱮᱡ᱾ ᱟᱨ ᱫᱟᱹᱛᱟᱹᱱᱤ ᱯᱮᱴᱮᱡ᱾ ᱟᱵᱚ ᱱᱚᱣᱟ ᱚᱠᱟ ᱤᱭᱟᱹ, ᱰᱩᱢᱟᱹᱨᱤᱭᱟᱹ᱾ ᱵᱩᱰᱷᱤ, ᱟᱢ ᱡᱟᱦᱟᱸ ᱛᱤᱥ ᱵᱟᱨᱟᱥ ᱠᱚᱛᱮᱢ ᱵᱟᱨᱟᱥ ᱵᱟᱲᱟ ᱟᱠᱟᱱᱟ? ᱵᱟᱨᱟᱥ, ᱠᱚᱞᱜᱮᱴ ᱵᱟᱨᱟᱥ, ᱦᱮᱸ? ᱵᱟᱨᱟᱥᱚᱜ ᱠᱟᱱᱟᱭ? ᱦᱳᱭ᱾ ᱦᱳᱭ, ᱱᱤᱛᱚᱜ ᱫᱟᱹᱛᱟᱹᱱᱤ ᱠᱚᱛᱮ ᱫᱚ ᱵᱟᱝ ᱜᱮ? ᱵᱟᱝ ᱛᱟᱦᱮᱱ ᱡᱚᱠᱷᱟᱱ, ᱟᱨ ᱠᱷᱟᱱᱤᱧ ᱫᱟᱹᱛᱟᱹᱱᱤᱜ ᱜᱮᱭᱟ᱾ ᱚ, ᱢᱟ ᱥᱮᱫᱟᱭ ᱫᱚ ᱱᱚᱣᱟ ᱠᱚᱛᱮ ᱜᱮᱯᱮ ᱫᱟᱹᱛᱟᱹᱱᱤᱜ ᱛᱟᱦᱮᱱᱟ? ᱱᱚᱣᱟ ᱛᱮᱜᱮ ᱱᱮᱛᱟᱨᱤᱧ ᱤᱭᱟᱹᱜ ᱠᱟᱱᱟ᱾ ᱵᱟᱨᱟᱥᱚᱜ ᱠᱟᱱᱟᱢ ᱵᱟ? ᱟᱨ ᱚᱠᱟᱨᱮ? ᱦᱳᱭ᱾ ᱟᱫᱚ ᱥᱟᱠᱟᱢ ᱛᱮ ᱵᱟᱝ ᱫᱷᱩᱛᱤᱜᱼᱟ᱾ ᱥᱟᱠᱟᱢ ᱛᱮᱫᱚ ᱪᱮᱫ ᱞᱮᱠᱟ ᱠᱚ ᱫᱷᱩᱛᱤᱜ ᱛᱟᱦᱮᱱᱟ? ᱚᱱᱮ ᱯᱟᱹᱴᱤ ᱧᱚᱜ ᱠᱟᱛᱮ᱾ ᱚ᱾ ᱵᱤᱨ ᱦᱚᱲ ᱢᱟ ᱥᱟᱠᱟᱢ ᱵᱟᱭᱳ᱾ ᱦᱮᱸ᱾ ᱞᱩᱜᱽᱲᱤ ᱵᱟᱝ ᱛᱟᱦᱮᱱ ᱠᱷᱟᱱ ᱪᱮᱫ ᱮᱢ ᱪᱤᱠᱟᱹᱭᱟ? ᱦᱚᱲ ᱠᱚ ᱞᱟᱹᱭᱟ ᱠᱤ ᱰᱩᱸᱵᱩᱜ ᱵᱮᱱᱟᱣ ᱫᱮᱠᱷᱟᱣ ᱟᱞᱮ ᱢᱮ, ᱪᱮᱫ ᱞᱮᱠᱟ ᱯᱮ ᱵᱮᱱᱟᱣᱟ ᱰᱩᱸᱵᱩᱜ᱾ ᱚ, ᱫᱮᱠᱷᱟᱣ ᱟᱯᱮ᱾ ᱟᱫᱚ ᱚᱱᱟ ᱛᱤᱱᱟᱹᱜ ᱴᱟᱭᱤᱢ ᱞᱟᱜᱟᱜᱼᱟ ᱛᱚᱵᱮ? ᱦᱚᱞᱚᱝ ᱯᱮᱥᱟᱣ ᱟᱹᱜᱩᱭ ᱦᱩᱭᱩᱜᱼᱟ᱾ ᱟᱴᱟ ᱰᱩᱸᱵᱩᱜ᱾ ᱟᱴᱟ ᱰᱩᱸᱵᱩᱜ ᱫᱚ ᱵᱟᱝ ᱜᱮ, ᱦᱚᱞᱚᱝ ᱰᱩᱸᱵᱩᱜ᱾ ᱟᱫᱚ ᱦᱩᱲᱩ ᱵᱟᱢ ᱯᱮᱥᱟᱣ ᱞᱮᱠᱷᱟᱱ ᱫᱚ᱾ ᱦᱩᱲᱩ ᱯᱮᱥᱟᱣ ᱦᱩᱭᱩᱜᱼᱟ, ᱚᱱᱟ ᱪᱟᱣᱞᱮ ᱦᱩᱭᱩᱜᱼᱟ, ᱚᱱᱟ ᱪᱟᱣᱞᱮ ᱠᱟᱛᱮ ᱦᱚᱞᱚᱝ ᱦᱩᱭᱩᱜᱼᱟ, ᱦᱚᱞᱚᱝ ᱠᱟᱛᱮ᱾ ᱱᱚᱰᱮ ᱦᱟᱸᱜ ᱱᱚᱣᱟ ᱞᱤᱧ ᱯᱮᱥᱟᱣ ᱟᱹᱜᱩ, ᱥᱚᱵ ᱯᱮᱥᱟᱣ᱾ ᱡᱟᱹᱥᱛᱤ ᱦᱚᱸ ᱜᱚᱨᱚᱢ ᱦᱚᱸ ᱵᱩᱡᱷᱟᱹᱜ ᱠᱟᱱᱟ ᱟᱨ ᱞᱟᱭᱤᱱ ᱦᱚᱸ ᱱᱮᱛᱟᱨ ᱵᱟᱭ ᱛᱟᱦᱮᱱ ᱠᱟᱱᱟ᱾ ᱢᱚᱛᱞᱚᱵ ᱠᱤ ᱯᱟᱞᱮ ᱪᱚ ᱫᱩᱨᱜᱟᱹ ᱯᱩᱡᱟᱹ ᱵᱷᱤᱲ ᱠᱷᱟᱹᱛᱤᱨ ᱛᱮ ᱚᱱᱠᱟ ᱠᱟᱱᱟ, ᱪᱤᱠᱟᱹᱛᱮ ᱯᱟᱱᱰᱟᱞ ᱠᱚ ᱯᱟᱞᱮ ᱠᱚ ᱵᱮᱱᱟᱣᱮᱫ ᱠᱷᱟᱱ ᱫᱚ ᱠᱟᱨᱮᱱᱴ᱾ ᱱᱤᱛᱚᱜ ᱫᱚᱠᱚ ᱵᱮᱱᱟᱣ ᱮᱫᱟ ᱥᱮ, ᱱᱤᱛᱚᱜ ᱫᱚ ᱚᱱᱟ ᱠᱷᱟᱹᱛᱤᱨ ᱜᱮ ᱯᱟᱞᱮ ᱠᱟᱴ ᱮᱫᱟ ᱠᱚ ᱦᱟᱸᱜ᱾ ᱞᱮᱠᱤᱱ ᱧᱤᱫᱟᱹ ᱦᱚᱸ ᱛᱚ ᱵᱟᱭ ᱦᱤᱡᱩᱜ ᱠᱟᱱᱟ ᱥᱮ, ᱧᱤᱫᱟᱹ ᱢᱟ ᱦᱮᱡ ᱫᱚᱨᱠᱟᱨ ᱛᱟᱦᱮᱸ ᱠᱟᱱᱟ᱾ ᱧᱤᱫᱟᱹ ᱦᱚᱸ ᱚᱱᱠᱟ ᱜᱮ 1 ᱜᱷᱚᱱᱴᱟ ᱜᱟᱱ ᱦᱤᱡᱩᱜᱼᱟ, ᱯᱷᱤᱨ 3-4 ᱜᱷᱚᱱᱴᱟ ᱯᱚᱨᱮ ᱦᱤᱡᱩᱜ ᱠᱟᱱᱟ᱾ ᱦᱩᱲᱩ ᱠᱚ ᱛᱟᱥᱮ ᱠᱟᱱᱟ, ᱦᱟᱱᱛᱮ ᱨᱮ ᱨᱟᱱᱩ ᱥᱟᱠᱟᱢ᱾ ᱵᱩᱰᱷᱤ, ᱟᱢ ᱫᱚᱢ ᱞᱟᱜᱟᱭᱮᱫ ᱠᱚᱣᱟ ᱥᱮ ᱪᱤᱞᱤ? ᱟᱨ ᱛᱮᱦᱮᱧ ᱦᱚᱸᱞᱤᱧ ᱪᱟᱞᱟᱜ ᱠᱟᱱᱟ ᱱᱤᱭᱩ ᱜᱮᱥ ᱠᱟᱱᱮᱠᱥᱚᱱ ᱦᱟᱛᱟᱣ ᱞᱟᱹᱜᱤᱫ ᱛᱮ, ᱪᱤᱠᱟᱹᱛᱮ ᱤᱧ ᱡᱷᱤ ᱛᱟᱠᱚ ᱱᱤᱭᱩ ᱜᱮᱥ ᱠᱟᱱᱮᱠᱥᱚᱱ ᱠᱚ ᱫᱚᱨᱠᱟᱨᱟᱜ ᱠᱟᱱᱟ᱾ ᱛᱚ ᱧᱮᱞ ᱜᱮ ᱛᱮᱦᱮᱧᱟᱜ ᱠᱟᱹᱢᱤ ᱦᱚᱸ ᱜᱟᱱᱚᱜ ᱠᱟᱱᱟ ᱥᱮ ᱵᱟᱝ ᱜᱮ ᱦᱟᱸᱜ ᱢᱮᱱᱛᱮ᱾ ᱱᱚᱣᱟ ᱥᱤᱴ ᱫᱚ ᱪᱤᱠᱟᱹᱛᱮ ᱚᱱᱠᱟ ᱠᱟᱱ ᱛᱟᱯᱮᱭᱟ? ᱰᱚᱲᱟ ᱰᱚᱲᱟ᱾ ᱚ, ᱯᱩᱥᱤ᱾ ᱮ ᱵᱩᱲᱦᱤ, ᱪᱮᱫ ᱠᱟᱹᱢᱤ ᱞᱮ ᱮᱢᱟᱜ ᱢᱮ ᱛᱟᱦᱮᱱ ᱫᱚ, ᱠᱚᱨᱟᱣ ᱞᱮᱢ ᱥᱮ ᱵᱟᱝ ᱜᱮ? ᱦᱮᱸ? ᱪᱮᱫ ᱠᱟᱹᱢᱤ ᱞᱮ ᱮᱢᱟᱜ ᱢᱮ ᱛᱟᱦᱮᱱ ᱫᱚ? ᱟᱹᱜᱩ ᱟᱠᱟᱫ? ᱵᱟᱢ ᱞᱚᱦᱚᱫ ᱞᱮᱠᱷᱟᱱ᱾ ᱚᱱᱟ ᱫᱚ ᱵᱟᱝᱟ᱾ ᱦᱮᱸ᱾ ᱥᱮᱨᱮᱧ ᱢᱮ ᱢᱟᱥᱮ, ᱟᱹᱰᱤ ᱪᱮᱦᱨᱟᱢ ᱥᱮᱨᱮᱧᱮᱫ ᱛᱟᱦᱮᱱᱟ᱾ ᱚᱠᱟ ᱜᱚᱰᱰᱟ ᱡᱤᱞᱟ ᱨᱮ, ᱢᱟ, ᱢᱟ, ᱢᱟ᱾ ᱥᱮᱨᱮᱧ ᱢᱮ, ᱥᱮᱨᱮᱧ ᱢᱮ᱾ ᱵᱟᱹᱧ ᱵᱟᱲᱟᱭᱟ, ᱵᱮᱥᱩᱨᱟ ᱜᱤᱭᱟᱹᱧ᱾ ᱥᱤᱝᱜᱟᱨ ᱠᱟᱱᱟᱢ, ᱟᱸᱡᱚᱢ ᱵᱟᱲᱟᱭ ᱫᱟᱹᱧ᱾ ᱚᱠᱚᱭ ᱞᱟᱹᱭᱮᱫ? ᱟᱸᱡᱚᱢ ᱵᱟᱲᱟᱭ ᱫᱟᱹᱧ᱾ ᱮᱱᱟᱝ ᱡᱟᱦᱟᱸ ᱞᱤᱧ ᱪᱟᱞᱟᱣ ᱞᱮᱱ ᱛᱟᱦᱮᱱᱟ, ᱚᱱᱟ ᱨᱮᱭᱟᱜ ᱠᱟᱹᱢᱤ ᱫᱚ ᱜᱟᱱ ᱮᱱᱟ ᱟᱨ ᱴᱳᱴᱟᱞ ᱯᱨᱟᱭᱤᱥ ᱯᱟᱲᱟᱣᱮᱱᱟ 7200, ᱢᱚᱛᱞᱚᱵ ᱠᱤ ᱱᱤᱭᱩ ᱠᱟᱱᱮᱠᱥᱚᱱ ᱦᱟᱛᱟᱣ ᱞᱟᱹᱜᱤᱫ ᱛᱮ᱾ ᱥᱚᱨᱠᱟᱨᱤ ᱣᱟᱞᱟ ᱠᱟᱱᱟ, HP ᱨᱮᱭᱟᱜ᱾ ᱛᱚ ᱟᱯᱮ ᱚᱱᱛᱮ ᱨᱮ ᱛᱤᱱᱟᱹᱜ ᱠᱟᱛᱮ ᱯᱟᱲᱟᱜ ᱠᱟᱱᱟ, ᱠᱟᱹᱡ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ ᱥᱮ, ᱵᱷᱟᱹᱜᱤ ᱵᱩᱡᱷᱟᱹᱜᱼᱟ ᱮᱸᱰᱮᱠᱷᱟᱱ ᱡᱮ ᱱᱚᱛᱮ ᱨᱮ ᱛᱤᱱᱟᱹᱜ ᱵᱟᱹᱲᱛᱤ ᱠᱚ ᱦᱟᱛᱟᱣ ᱮᱫᱟ ᱢᱮᱱᱛᱮ᱾ ᱤᱧ ᱦᱚᱸ ᱠᱟᱹᱡ ᱤᱧ ᱴᱷᱤᱠᱟᱹ ᱧᱚᱜᱟ᱾ ᱰᱮᱞᱤᱵᱷᱟᱨ ᱫᱚ 3-4 ᱫᱤᱱ ᱠᱷᱟᱱ ᱛᱮᱠᱚ ᱰᱮᱞᱤᱵᱷᱟᱨᱤᱭᱟ, ᱡᱚᱠᱷᱚᱱ ᱜᱮ ᱠᱚᱢᱯᱞᱤᱴ ᱵᱷᱮᱨᱤᱯᱷᱤᱠᱮᱥᱚᱱ ᱠᱚ ᱦᱩᱭᱩᱜᱼᱟ, ᱰᱚᱠᱩᱢᱮᱱᱴᱥ ᱣᱟᱜᱮᱨᱟ, ᱤᱱᱟᱹ ᱯᱚᱨᱮ ᱠᱷᱟᱱ ᱜᱮ ᱰᱮᱞᱤᱵᱷᱟᱨ ᱜᱚᱫ ᱠᱟᱜᱼᱟ ᱠᱚ ᱦᱟᱸᱜ᱾ ᱟᱹᱰᱤ ᱟᱹᱰᱤ ᱢᱚᱴᱟ ᱜᱮᱢ ᱧᱮᱞᱚᱜ ᱠᱟᱱ ᱛᱟᱦᱮᱸ ᱢᱮ᱾ ᱢᱟᱥᱮ, ᱢᱟᱥᱮ, ᱱᱚᱛᱮ, ᱱᱚᱛᱮ ᱢᱮᱥᱮ, ᱱᱚᱛᱮ, ᱱᱚᱛᱮ ᱦᱤᱡᱩᱜ ᱢᱮᱥᱮ᱾ ᱱᱮ, ᱪᱮᱫ ᱠᱟᱹᱢᱤᱧ ᱮᱢ ᱟᱠᱟᱫ ᱢᱮᱭᱟ, ᱚᱱᱟ ᱠᱟᱹᱢᱤ᱾ ᱪᱮᱫ ᱠᱟᱹᱢᱤ? ᱫᱩ ᱫᱚ ᱟᱹᱜᱩᱭ ᱢᱮ, ᱟᱹᱜᱩᱭ ᱢᱮ ᱱᱚᱰᱮ, ᱡᱚᱛᱚ ᱤᱧ ᱜᱮᱫ ᱜᱚᱫ ᱠᱟᱹᱢᱟᱹᱧ ᱤᱱᱟᱹ ᱠᱷᱟᱱ ᱫᱚ᱾ ᱴᱷᱩ ᱜᱮᱭᱟ ᱥᱮ? ᱫᱚᱢᱮ ᱡᱩᱞ ᱞᱮᱠᱷᱟᱱ ᱫᱚ ᱴᱷᱩ ᱩᱛᱟᱹᱨᱚᱜᱼᱟ᱾ ᱮ, ᱚᱱᱟ ᱫᱚ ᱨᱚᱝᱜᱚᱜᱼᱟ, ᱯᱷᱟᱴ ᱯᱷᱚᱴ, ᱯᱷᱟᱴ ᱯᱷᱚᱴ ᱴᱷᱩ ᱩᱛᱟᱹᱨ᱾ ᱛᱮᱦᱮᱧ ᱵᱟᱹᱲᱛᱤ ᱠᱟᱹᱡ ᱡᱤᱞ ᱠᱚ ᱡᱚᱢ ᱥᱟᱱᱟᱭᱮᱫ ᱞᱮ ᱛᱟᱦᱮᱱᱟ, ᱚᱱᱟ ᱠᱷᱟᱹᱛᱤᱨ ᱛᱮ ᱛᱮᱦᱮᱧ ᱫᱚ ᱯᱳᱞᱴᱨᱤ ᱡᱤᱞ ᱟᱹᱜᱩ ᱦᱩᱭ ᱠᱟᱱᱟ᱾ ᱦᱟᱨᱮᱠ ᱵᱟᱨ ᱜᱮ ᱤᱧ ᱫᱚ ᱯᱮᱸᱭᱟᱡᱽ ᱤᱧ ᱜᱮᱫᱟ ᱟᱨ ᱨᱟᱹᱥᱩᱱ ᱤᱧ ᱩᱨᱟ᱾ ᱤᱧᱟᱹᱜ ᱵᱟᱨᱭᱟ ᱠᱟᱹᱢᱤ ᱱᱚᱣᱟ ᱛᱟᱦᱮᱱ ᱛᱤᱧᱟ᱾ ᱛᱚ ᱚᱱᱟᱜᱮ ᱱᱤᱛᱚᱜ ᱠᱚᱨᱟᱣ ᱦᱩᱭᱩᱜᱼᱟ᱾ ᱭᱟ, ᱪᱷᱩᱨᱤ ᱛᱮᱫᱚ ᱤᱧ ᱫᱚ ᱵᱟᱹᱧ ᱜᱮᱫ ᱫᱟᱲᱮᱭᱟᱜᱼᱟ, ᱵᱷᱤᱱᱴᱤ ᱟᱹᱜᱩᱭ ᱢᱮ᱾ ᱚᱱᱠᱟ ᱵᱮᱯᱟᱨ᱾ ᱱᱚᱣᱟ ᱠᱟᱱ ᱛᱤᱧᱟ ᱦᱟᱛᱤᱭᱟᱨ᱾ ᱱᱚᱣᱟᱴᱟᱜ ᱯᱮᱸᱭᱟᱡᱽ ᱫᱚ ᱩᱱᱟᱹᱜ ᱪᱮᱦᱨᱟ ᱫᱚ ᱵᱟᱭ ᱵᱷᱟᱜᱮᱭᱟ, ᱪᱤᱠᱟᱹᱛᱮ ᱱᱚᱣᱟᱴᱟᱜ ᱥᱮ ᱢᱟᱱᱮ ᱪᱮᱫ ᱠᱚ ᱞᱟᱹᱭᱟ, ᱚᱱᱟ ᱨᱟᱹᱥᱤ ᱜᱮ ᱡᱷᱟᱞ ᱵᱩᱡᱷᱟᱹᱜᱼᱟ ᱡᱚᱢ ᱨᱮᱦᱚᱸ, ᱟᱨ ᱱᱚᱨᱢᱟᱞ ᱯᱮᱸᱭᱟᱡᱽ ᱠᱷᱚᱱ ᱫᱚ ᱦᱟᱞᱠᱟ᱾ ᱟᱨ ᱜᱮᱫ ᱞᱮᱠᱷᱟᱱᱮᱢ ᱢᱮᱫ ᱠᱷᱚᱱ ᱢᱮᱫ ᱫᱟᱜ ᱡᱚᱨᱚᱜᱼᱟ᱾ ᱢᱟᱱᱮ ᱢᱤᱫᱴᱟᱝ ᱜᱤᱧ ᱜᱮᱫ ᱟᱠᱟᱫ, ᱞᱮᱠᱤᱱ ᱵᱩᱡᱷᱟᱹᱜ ᱠᱟᱱᱟ ᱠᱤ ᱡᱚᱨᱚᱜᱼᱟ ᱦᱟᱸᱜ᱾